ᱵᱩᱨᱩ ᱥᱤᱠᱟᱹᱨ ᱫᱤᱥᱚᱢ ᱨᱮᱫᱚ, ᱚᱸᱰᱮ ᱫᱚ ᱡᱟᱭᱤᱱ ᱡᱟᱞᱟᱫ ᱠᱚ ᱠᱟᱵᱽᱡᱟ ᱟᱠᱟᱫᱟ᱾ ᱢᱟᱱᱮ ᱟᱵᱚᱣᱟᱜ ᱫᱚ ᱢᱟᱨᱟᱝ ᱵᱩᱨᱩ ᱫᱚ ᱟᱵᱚᱣᱟᱜ ᱠᱟᱱᱟ, ᱟᱵᱚ ᱯᱩᱨᱟᱹ ᱵᱤᱥᱣᱚ ᱞᱮᱵᱮᱞ ᱨᱮᱱ ᱥᱟᱱᱛᱟᱲ ᱦᱚᱯᱚᱱᱟᱜ ᱢᱟᱨᱟᱝ ᱵᱩᱨᱩ ᱠᱟᱱᱟ᱾ ᱢᱟᱨᱟᱝ ᱵᱩᱨᱩ ᱠᱟᱱ ᱠᱷᱟᱡ ᱟᱫᱚ ᱛᱤᱦᱤᱧ ᱚᱸᱰᱮ ᱫᱤᱠᱩ ᱦᱚᱯᱚᱱ, ᱢᱟᱱᱮ ᱪᱷᱟᱹᱛᱤᱠ ᱠᱚ, ᱩᱱᱠᱩ ᱫᱚ ᱢᱟᱨᱟᱝ ᱵᱩᱨᱩ ᱠᱚ ᱠᱟᱵᱽᱡᱟ ᱟᱠᱟᱫᱟ᱾ ᱟᱫᱚ ᱚᱱᱟ ᱠᱚ ᱠᱟᱵᱽᱡᱟ ᱟᱠᱟᱫ ᱠᱷᱟᱡ ᱚᱸᱰᱮ ᱢᱟᱨᱟᱝ ᱵᱩᱨᱩ ᱨᱮᱫᱚ ᱥᱤᱢ ᱯᱟᱦᱞᱮ ᱵᱟᱠᱚ ᱵᱚᱸᱜᱟ ᱦᱚᱪᱚᱣᱟᱜ ᱠᱟᱱ ᱛᱟᱦᱮᱸᱫ, ᱞᱮᱠᱤᱱ ᱚᱱᱟ ᱠᱚᱨᱮ ᱥᱟᱱᱛᱟᱞ ᱮᱠᱛᱟ ᱠᱟᱛᱮ, ᱟᱞᱮ ᱡᱩᱢᱤᱫ ᱠᱟᱛᱮ ᱢᱟᱨᱟᱝ ᱵᱩᱨᱩ ᱨᱮᱦᱚᱸ ᱱᱤᱛ ᱫᱚ ᱥᱤᱢ ᱵᱚᱸᱜᱟ ᱦᱩᱭᱩᱜ ᱠᱟᱱᱟ᱾ ᱩᱱᱠᱩ ᱪᱷᱟᱹᱛᱤᱠ ᱠᱚ ᱥᱟᱶᱛᱮ ᱛᱟᱯᱟᱢ ᱠᱟᱛᱮ, ᱡᱷᱚᱜᱽᱲᱟ ᱠᱟᱛᱮ ᱩᱱᱠᱩ ᱫᱚ ᱠᱟᱯᱷᱤ ᱠᱩᱪ ᱫᱚᱞᱮ ᱵᱷᱟᱜᱟᱣ ᱟᱠᱟᱫ ᱠᱚᱣᱟ᱾ ᱟᱨ ᱦᱮᱱᱟᱜᱼᱟ ᱚᱱᱟ ᱢᱟᱨᱟᱝ ᱵᱩᱨᱩ ᱠᱷᱚᱱ ᱞᱟᱜᱟ ᱠᱚ ᱨᱮᱭᱟᱜ᱾ ᱟᱫᱚ ᱟᱞᱮ ᱞᱮ ᱢᱮᱱᱟ ᱱᱚᱣᱟ ᱫᱤᱥᱚᱢ ᱨᱮᱱ ᱛᱤᱱᱟᱹᱜ ᱜᱮ ᱥᱟᱱᱛᱟᱞ ᱵᱚᱭᱦᱟ ᱦᱮᱱᱟᱜ ᱠᱚᱣᱟ, ᱡᱮ ᱵᱚᱞᱮ ᱢᱟᱨᱟᱝ ᱵᱩᱨᱩ ᱫᱷᱤᱨᱮ ᱫᱷᱤᱨᱮ ᱱᱩᱠᱩ ᱡᱟᱭᱤᱱ ᱡᱟᱞᱟᱫ ᱫᱤᱠᱩ ᱦᱚᱯᱚᱱ ᱠᱚ ᱠᱟᱵᱽᱡᱟᱭᱮᱫ ᱛᱟᱵᱚᱱᱟ, ᱱᱩᱠᱩ ᱠᱚ ᱞᱟᱜᱟ ᱠᱚ ᱞᱟᱹᱜᱤᱫ ᱫᱚ ᱡᱚᱛᱚ ᱠᱚᱜᱮ ᱜᱚᱲᱚ ᱥᱚᱯᱚᱦᱚᱫ ᱡᱟᱹᱨᱩᱲᱚᱜ ᱠᱟᱱ ᱛᱟᱵᱚᱱᱟ᱾ ᱵᱟᱠᱷᱟᱡ ᱟᱵᱚᱣᱟᱜ ᱫᱷᱚᱨᱚᱢ ᱠᱚ ᱟᱫ ᱞᱮᱛᱟᱵᱚᱱ ᱠᱷᱟᱱ, ᱞᱮᱠᱤᱱ ᱦᱚᱲ ᱦᱚᱸᱠᱚ ᱟᱫ ᱪᱟᱵᱟ ᱵᱚᱱᱟ ᱦᱟᱸᱜ᱾ ᱟᱫᱚ ᱚᱸᱰᱮ ᱥᱚᱨᱵᱚᱯᱨᱚᱛᱷᱚᱢ ᱡᱟᱭᱤᱱ ᱫᱚ ᱵᱟᱠᱚ ᱡᱚᱱᱚᱢ ᱠᱟᱱᱟ, ᱚᱸᱰᱮ ᱥᱟᱱᱛᱟᱲ ᱦᱚᱯᱚᱱ ᱜᱮᱵᱚᱱ ᱡᱚᱱᱚᱢ ᱞᱟᱦᱟ ᱠᱟᱱᱟ᱾ ᱞᱮᱠᱤᱱ ᱚᱱᱮ ᱯᱚᱱᱮ ᱫᱟᱢ ᱛᱮ ᱥᱟᱱᱛᱟᱲ ᱦᱚᱯᱚᱱ ᱠᱚ ᱴᱷᱟᱠ ᱟᱠᱟᱫ ᱠᱚᱣᱟ ᱟᱨ ᱥᱟᱱᱛᱟᱲ ᱦᱚᱯᱚᱱᱟᱜ ᱡᱟᱹᱢᱤᱱ ᱠᱚ ᱥᱤᱵᱟᱹᱲ ᱠᱟᱫᱟ᱾ ᱟᱨ ᱱᱤᱛ ᱫᱚ ᱩᱱᱠᱩ ᱫᱚ ᱫᱷᱟᱹᱨᱛᱤ ᱠᱷᱚᱱ ᱥᱮᱨᱢᱟ ᱛᱟᱠ ᱫᱚ ᱯᱩᱨᱟᱹ ᱩᱱᱠᱩᱣᱟᱜ ᱫᱷᱚᱨᱚᱢ ᱫᱚ ᱯᱩᱨᱟᱹ ᱵᱚᱞᱮ ᱤᱭᱟᱹᱣ ᱠᱟᱱ ᱛᱟᱠᱚᱣᱟ᱾ ᱟᱫᱚ ᱚᱱᱟ ᱠᱷᱟᱹᱛᱤᱨ ᱟᱞᱮ ᱦᱚᱸᱞᱮ ᱢᱮᱱᱫᱟ, ᱱᱮᱥ ᱨᱟᱹᱜᱷᱩᱣᱟᱨ ᱥᱚᱨᱠᱟᱨ ᱢᱤᱫᱴᱟᱝ ᱮ ᱣᱟᱫᱟ ᱞᱮᱫᱟ ᱡᱮ ᱵᱚᱞᱮ ᱢᱟᱨᱟᱝ ᱵᱩᱨᱩ ᱡᱩᱜᱽ ᱡᱟᱦᱮᱨ ᱛᱷᱟᱱ ᱨᱮ ᱥᱟᱱᱛᱟᱞ ᱠᱚᱣᱟᱜ ᱢᱟᱹᱡᱷᱤ ᱛᱷᱟᱱ ᱵᱮᱱᱟᱜᱼᱟ᱾ ᱞᱮᱠᱤᱱ ᱚᱱᱟᱨᱮ ᱢᱤᱫᱴᱟᱝ ᱢᱤᱨᱟᱵᱟᱭ ᱢᱮᱱ ᱠᱟᱛᱮ ᱡᱟᱭᱤᱱ ᱫᱷᱚᱨᱚᱢ ᱨᱮᱱ ᱢᱮᱱᱟᱭᱟ ᱟᱨ ᱡᱟᱭᱤᱱ ᱴᱨᱟᱥᱴᱤ ᱨᱮᱱ ᱠᱟᱹᱭᱴᱤ ᱱᱩᱠᱩ ᱡᱟᱭᱤᱱ ᱫᱷᱚᱨᱚᱢ ᱨᱮᱱ ᱢᱤᱞᱟᱹᱣ ᱠᱟᱛᱮ ᱫᱤᱞᱞᱤ ᱨᱮ ᱨᱟᱹᱜᱷᱩᱣᱟᱨ ᱫᱟᱥ ᱥᱟᱶᱛᱮ ᱢᱤᱞᱟᱹᱣ ᱠᱟᱛᱮ ᱱᱚᱣᱟ ᱢᱟᱹᱡᱷᱤ ᱛᱷᱟᱱ ᱵᱟᱠᱚ ᱵᱮᱱᱟᱣ ᱦᱚᱪᱚ ᱠᱟᱣᱫᱟ᱾ ᱱᱚᱣᱟ ᱨᱮᱭᱟᱜ ᱵᱚᱦᱩᱛ ᱫᱩᱠ ᱢᱮᱱᱟᱜᱼᱟ᱾ ᱟᱨ ᱱᱚᱣᱟ ᱫᱩᱠ ᱥᱮ ᱢᱟᱱᱮ ᱱᱚᱣᱟ ᱫᱚ ᱟᱞᱮ ᱠᱚᱣᱟᱜ ᱫᱩᱠ ᱥᱮ ᱵᱟᱝ, ᱡᱚᱛᱚ ᱠᱚᱣᱟᱜ ᱫᱩᱠ ᱢᱮᱱᱟᱜᱼᱟ ᱡᱮ ᱵᱚᱞᱮ ᱱᱩᱭ ᱨᱟᱹᱜᱷᱩᱣᱟᱨ ᱥᱚᱨᱠᱟᱨ ᱵᱟᱭ ᱵᱮᱱᱟᱣ ᱦᱚᱪᱚᱣᱟᱜ ᱛᱟᱵᱚᱱᱟ ᱢᱟᱨᱟᱝ ᱵᱩᱨᱩ ᱨᱮ ᱡᱩᱜᱽ ᱡᱟᱦᱮᱨ ᱛᱷᱟᱱ᱾ ᱛᱚ ᱚᱱᱟ ᱠᱷᱟᱹᱛᱤᱨ ᱛᱮ ᱟᱞᱮ ᱦᱚᱸᱞᱮ ᱢᱮᱱ ᱠᱟᱫᱟ, ᱡᱩᱫᱤ ᱟᱫᱚ ᱱᱤᱛ ᱫᱚ ᱠᱟᱜᱚᱡᱽ ᱯᱚᱛᱚᱨ ᱛᱮᱞᱮ ᱞᱟᱹᱲᱦᱟᱹᱭᱚᱜ ᱠᱟᱱᱟ ᱥᱮ ᱵᱟᱝ ᱢᱤᱫᱴᱟᱝ ᱠᱟᱛᱷᱟ ᱠᱟᱹᱱᱫᱩᱱ ᱛᱮᱞᱮ ᱞᱟᱹᱲᱦᱟᱹᱭ ᱦᱟᱛᱟᱲᱚᱜ ᱠᱟᱱᱟ, ᱡᱩᱫᱤ ᱛᱤᱦᱤᱧ ᱢᱟᱹᱡᱷᱤ ᱛᱷᱟᱱ ᱵᱟᱠᱚ ᱵᱮᱱᱟᱣ ᱦᱚᱪᱚᱣᱟᱜ ᱠᱟᱱᱟ ᱢᱟᱨᱟᱝ ᱵᱩᱨᱩ ᱨᱮ, ᱛᱚ ᱦᱤᱡᱩᱜ ᱠᱟᱱ ᱥᱚᱢᱚᱭ ᱨᱮ ᱟᱞᱮ ᱦᱚᱸ ᱢᱟᱨᱟᱝ ᱵᱩᱨᱩ ᱨᱮ ᱫᱤᱠᱩ ᱦᱚᱯᱚᱱᱟᱜ ᱫᱚ ᱥᱮ ᱵᱟᱝ ᱡᱚᱛᱚ ᱠᱚᱜᱮ ᱵᱟᱵᱚᱱ ᱛᱟᱦᱮᱸ ᱦᱚᱪᱚ ᱛᱟᱠᱚᱣᱟ᱾ ᱱᱩᱠᱩ ᱫᱤᱠᱩ ᱦᱚᱯᱚᱱ ᱫᱚ ᱥᱩᱭ ᱞᱮᱠᱟ ᱠᱚ ᱵᱚᱞᱚᱜᱼᱟ ᱟᱨ ᱯᱟᱞ ᱞᱮᱠᱟ ᱠᱚ ᱚᱥᱟᱨᱚᱜᱼᱟ᱾ ᱚᱱᱟ ᱠᱷᱟᱹᱛᱤᱨ ᱛᱮ ᱤᱧᱤᱧ ᱢᱮᱱᱟ, ᱱᱚᱰᱮ ᱞᱩᱜᱩ ᱵᱩᱨᱩ ᱨᱮᱦᱚᱸ ᱢᱤᱫᱴᱮᱱ ᱤᱧ ᱧᱮᱞ ᱠᱮᱫᱟ, ᱯᱟᱹᱦᱤᱞ ᱫᱚ ᱫᱷᱤᱨᱮ ᱫᱷᱤᱨᱮ ᱱᱚᱰᱮ ᱦᱚᱸ ᱢᱟᱱᱮ ᱵᱤᱥᱣ ᱦᱤᱱᱫᱩ ᱯᱚᱨᱤᱥᱚᱫᱽ, RSS, ᱱᱩᱠᱩ ᱡᱮᱠᱚ ᱵᱚᱞᱚᱜ ᱠᱟᱱᱟ, ᱢᱟᱱᱮ ᱥᱟᱱᱛᱟᱲ ᱦᱚᱯᱚᱱ ᱱᱤᱛ ᱫᱚᱠᱚ ᱫᱤᱠᱩ ᱠᱚ ᱵᱮᱱᱟᱣᱮᱫ ᱵᱚᱱᱟ᱾ ᱟᱨ ᱫᱤᱠᱩ ᱫᱚ ᱱᱤᱛᱚᱜ ᱫᱚᱠᱚ ᱢᱮᱱᱫᱟ, ᱟᱞᱮ ᱫᱚ ᱟᱹᱫᱤᱵᱟᱹᱥᱤ ᱵᱮᱱᱟᱣ ᱠᱟᱞᱮ ᱯᱮ, ᱡᱮ ᱵᱚᱞᱮ ᱟᱹᱭᱩᱵ ᱱᱟᱴᱚᱠ ᱠᱟᱛᱮ ᱦᱚᱸ ᱟᱞᱮ ᱞᱮ ᱩᱫᱩᱜ ᱟᱠᱚᱣᱟ ᱡᱮ ᱵᱚᱞᱮ ᱦᱚᱲ ᱫᱩᱨᱜᱟ ᱢᱟᱛᱟ ᱠᱚ ᱡᱚᱦᱟᱨᱟᱭ ᱠᱟᱱᱟ᱾ ᱟᱨ ᱢᱟᱹᱡᱷᱤ ᱛᱷᱟᱱ ᱨᱮᱫᱚ ᱵᱟᱝ᱾ ᱟᱵᱚ ᱥᱟᱱᱛᱟᱲ ᱦᱚᱯᱚᱱ ᱱᱤᱱᱟᱹᱜ ᱢᱟᱱᱮ ᱵᱟᱵᱚᱱ ᱥᱚᱪᱟᱣ ᱫᱟᱲᱮᱭᱟᱜ ᱠᱟᱱᱟ ᱡᱮ ᱢᱟᱹᱡᱷᱤ ᱛᱷᱟᱱ ᱵᱮᱱᱟᱣ ᱞᱟᱹᱜᱤᱫ ᱟᱵᱚ ᱞᱩᱜᱩᱵᱩᱨᱩ ᱜᱷᱟᱱᱴᱟ ᱵᱟᱲᱤ ᱟᱨ ᱧᱚᱜ ᱢᱟᱱᱮ ᱜᱚᱲᱚ ᱥᱚᱯᱚᱦᱚᱫ ᱞᱟᱹᱜᱤᱫ ᱟᱨ ᱱᱚᱰᱮᱱᱟᱜ ᱮᱠᱛᱟ ᱠᱮᱴᱮᱡ ᱞᱟᱹᱜᱤᱫ 10 ᱴᱟᱠᱟ, 20 ᱴᱟᱠᱟ ᱦᱚᱸ ᱵᱟᱠᱚ ᱮᱢᱚᱜ ᱠᱟᱱᱟ᱾ ᱞᱮᱠᱤᱱ ᱡᱚᱛᱚ ᱦᱚᱲ ᱮᱢᱚᱜ ᱪᱟᱹᱦᱤ ᱥᱮ ᱵᱟᱝ? ᱢᱟᱹᱡᱷᱤ ᱛᱷᱟᱱ ᱵᱮᱱᱟᱣ ᱞᱟᱹᱜᱤᱫ ᱮᱢᱚᱜ ᱪᱟᱹᱦᱤ᱾ ᱫᱩᱨᱜᱟ ᱢᱟᱛᱟ, ᱵᱟᱡᱽᱨᱟᱝ ᱵᱟᱞᱤ ᱱᱚᱝᱠᱟᱱ ᱴᱷᱮᱡ ᱫᱚ ᱵᱟᱝ ᱮᱢᱚᱜ ᱪᱟᱹᱦᱤ᱾ ᱪᱮᱫᱟᱜ ᱵᱟᱝ? ᱚᱱᱟ ᱫᱚ ᱫᱤᱠᱩ ᱦᱚᱯᱚᱱᱟᱜ, ᱪᱷᱟᱹᱛᱤᱠ ᱠᱚᱣᱟᱜ ᱫᱷᱚᱨᱚᱢ ᱠᱟᱱᱟ᱾ ᱟᱨ ᱟᱵᱚᱣᱟᱜ ᱫᱷᱚᱨᱚᱢ ᱨᱮᱫᱚ ᱱᱚᱣᱟ ᱫᱚ ᱜᱚᱲᱚ ᱥᱚᱯᱚᱦᱚᱫ ᱫᱚ ᱮᱠᱫᱚᱢ ᱮᱢᱚᱜ ᱛᱟᱵᱚᱱ ᱯᱮ ᱥᱮ ᱵᱟᱝ? ᱟᱞᱮ ᱦᱚᱸ ᱱᱚᱰᱮ ᱡᱟᱜᱮ ᱟᱞᱮ ᱥᱮᱱ ᱠᱷᱚᱱ ᱦᱚᱸᱞᱮ ᱢᱮᱱ ᱠᱮᱫᱟ, ᱵᱟᱝ, ᱟᱵᱚ ᱞᱩᱜᱩᱵᱩᱨᱩ ᱠᱮᱴᱮᱡ ᱞᱟᱹᱜᱤᱫ ᱟᱵᱚ ᱦᱚᱸ ᱢᱤᱫ ᱵᱟᱨ ᱴᱟᱠᱟ ᱵᱚᱱ ᱮᱢᱟ᱾ ᱡᱚᱞᱦᱟ ᱠᱚᱣᱟᱜ ᱫᱚ ᱪᱮᱫ ᱠᱚᱪᱚᱝ ᱠᱚ ᱢᱮᱛᱟᱜ ᱛᱟᱠᱚ, ᱟᱭᱢᱟ ᱟᱭᱢᱟ ᱡᱟᱭᱜᱟ ᱠᱚ ᱪᱟᱞᱟᱜᱼᱟ, ᱟᱭᱳᱫᱷᱭᱟ ᱠᱚ ᱪᱟᱞᱟᱜᱼᱟ, ᱯᱷᱤᱨ ᱫᱮᱣᱜᱷᱚᱨ ᱠᱚ ᱪᱟᱞᱟᱜᱼᱟ ᱯᱩᱡᱟᱹᱭ ᱞᱟᱹᱜᱤᱫ᱾ ᱛᱚ ᱟᱵᱚ ᱫᱚ ᱚᱠᱟ ᱨᱮᱵᱚᱱ ᱪᱟᱞᱟᱜᱼᱟ? ᱯᱷᱤᱞᱦᱟᱞ ᱫᱚᱞᱮ ᱧᱮᱞ ᱮᱫᱟ ᱟᱵᱚ ᱥᱟᱱᱛᱟᱲ ᱦᱚᱯᱚᱱ ᱞᱟᱹᱜᱤᱫ ᱫᱚ ᱚᱱᱟ ᱞᱩᱜᱩᱵᱩᱨᱩ ᱜᱷᱟᱱᱴᱟ ᱵᱟᱲᱤ, ᱥᱟᱱᱛᱟᱲ ᱦᱚᱯᱚᱱ ᱞᱟᱹᱜᱤᱫ ᱫᱚ ᱟᱨ ᱢᱤᱫᱴᱟᱝ ᱦᱮᱱᱟᱜ ᱛᱟᱵᱚᱱᱟ ᱢᱟᱨᱟᱝ ᱵᱩᱨᱩ ᱡᱩᱜᱽ ᱡᱟᱦᱮᱨ, ᱟᱨᱦᱚᱸ ᱢᱤᱫᱴᱟᱝ ᱟᱭᱳᱫᱷᱭᱟ᱾ ᱛᱚ ᱚᱱᱟ ᱱᱚᱣᱟ ᱱᱤᱛᱚᱜ ᱫᱚ ᱨᱟᱹᱠᱷᱤ ᱡᱚᱜᱟᱣ ᱞᱟᱹᱜᱤᱫ ᱵᱚᱱ ᱠᱩᱨᱩᱢᱩᱴᱩᱭ ᱢᱟ, ᱟᱨ ᱵᱟᱵᱚᱱ ᱠᱩᱨᱩᱢᱩᱴᱩᱭᱮᱫᱟ ᱱᱚᱣᱟ ᱟᱵᱚᱣᱟᱜ ᱯᱮᱭᱟ ᱫᱷᱚᱨᱚᱢ ᱜᱟᱲ, ᱢᱟᱨᱟᱝ ᱵᱩᱨᱩ, ᱞᱩᱜᱩ ᱵᱩᱨᱩ ᱟᱨ ᱟᱭᱳᱫᱷᱭᱟ, ᱡᱩᱫᱤ ᱱᱚᱣᱟ ᱵᱚᱱ ᱨᱚᱠᱷᱟ ᱡᱚᱜᱟᱣ ᱮᱫᱟ, ᱛᱚᱠᱷᱟᱱ ᱟᱵᱚᱣᱟᱜ ᱢᱤᱫᱴᱟᱝ ᱟᱹᱰᱤ ᱢᱟᱨᱟᱝ ᱮᱠᱛᱟ ᱟᱨ ᱥᱮ ᱵᱟᱝ ᱵᱤᱥᱣᱚ ᱞᱮᱵᱮᱞ ᱨᱮᱭᱟᱜ ᱟᱵᱚᱣᱟᱜ ᱢᱤᱫᱴᱟᱝ ᱟᱹᱰᱤ ᱢᱟᱨᱟᱝ ᱯᱟᱦᱪᱟᱱ ᱦᱩᱭᱩᱜᱼᱟ᱾ ᱟᱨ ᱟᱵᱚ ᱫᱚ ᱱᱤᱛ ᱫᱚ ᱡᱟᱦᱟᱸᱴᱟᱜ ᱯᱚᱨᱚᱵᱽ ᱛᱮᱣᱦᱟᱨ ᱨᱮᱦᱚᱸ ᱢᱤᱫ ᱫᱚᱢ ᱨᱮᱵᱚᱱ ᱢᱟᱱᱟᱣ ᱢᱟ᱾ ᱢᱟᱨᱟᱝ ᱵᱩᱨᱩ ᱟᱨ ᱞᱩᱜᱩ ᱵᱩᱨᱩ ᱡᱮ ᱞᱮᱠᱟ ᱠᱚ ᱢᱮᱱᱟ, ᱚᱱᱟ ᱟᱫᱷᱟᱨ ᱛᱮᱜᱮ ᱟᱵᱚ ᱦᱚᱸᱵᱚᱱ ᱢᱟᱱᱟᱣ ᱪᱮ, ᱛᱟᱠᱤ ᱟᱵᱚ ᱠᱚᱣᱟᱜ ᱦᱚᱸ, ᱟᱵᱚᱨᱮᱱ ᱜᱤᱫᱽᱨᱟᱹ ᱥᱠᱩᱞ ᱨᱮᱠᱚ ᱚᱞ ᱯᱟᱲᱦᱟᱜ ᱠᱟᱱᱟ, ᱢᱮᱱᱠᱷᱟᱱ ᱫᱤᱠᱩ ᱦᱚᱯᱚᱱ ᱨᱮᱱ ᱜᱤᱫᱟᱹᱨ ᱡᱮᱞᱮᱠᱟ ᱪᱷᱩᱴᱤ ᱠᱚ ᱧᱟᱢ ᱮᱫᱟ ᱟᱠᱚᱣᱟᱜ ᱛᱮᱣᱦᱟᱨ ᱨᱮ, ᱚᱱᱟ ᱞᱮᱠᱟ ᱟᱵᱚ ᱦᱚᱲ ᱦᱚᱯᱚᱱ ᱠᱚ ᱱᱩᱠᱨᱤᱭᱮᱫᱟ, ᱯᱩᱞᱤᱥ ᱨᱮ, CO ᱨᱮ, BDO ᱨᱮ, ᱮᱢᱟᱱ ᱮᱢᱟᱱ ᱨᱮᱠᱚ ᱱᱩᱠᱨᱤᱭᱮᱫᱟ᱾ ᱱᱩᱠᱩ ᱦᱚᱸ ᱟᱵᱚᱣᱟᱜ ᱯᱚᱨᱚᱵᱽ ᱛᱮᱣᱦᱟᱨ ᱨᱮ ᱡᱮᱢᱚᱱ ᱪᱷᱩᱴᱤ ᱠᱚ ᱧᱟᱢ ᱛᱟᱵᱚᱱ, ᱤᱧ ᱫᱚ ᱱᱚᱣᱟᱧ ᱢᱮᱱᱟ᱾ ᱮᱥᱠᱮ ᱵᱟᱫ ᱱᱤᱛᱚᱜ ᱟᱨᱦᱚᱸ ᱟᱵᱚ ᱦᱚᱯᱚᱱ, ᱟᱵᱚ ᱤᱭᱟᱹ ᱩᱯᱚᱨ ᱨᱮ ᱟᱹᱰᱤ ᱟᱸᱴ, ᱢᱟᱱᱮ, ᱵᱤᱥᱣ ᱦᱤᱱᱫᱩ ᱯᱚᱨᱤᱥᱚᱫ ᱫᱚ ᱫᱷᱟᱨᱢᱤᱠ ᱛᱮᱦᱚᱸᱭ ᱦᱟᱢᱞᱟ ᱟᱠᱟᱫᱟ ᱟᱨ ᱥᱟᱝᱥᱠᱨᱤᱛᱤᱠ ᱛᱮᱦᱚᱸᱭ ᱦᱟᱢᱞᱟᱭᱮᱫ ᱵᱚᱱᱟ᱾ ᱚᱱᱟ ᱠᱷᱟᱹᱛᱤᱨ ᱛᱮ ᱟᱵᱚᱣᱟᱜ ᱵᱚᱞᱮ ᱟᱹᱨᱤᱪᱟᱹᱞᱤ, ᱛᱩᱢᱫᱟᱜ, ᱴᱟᱢᱟᱠ, ᱛᱤᱨᱭᱟᱹ, ᱵᱟᱱᱟᱢ, ᱥᱤᱸᱜᱟᱹ, ᱥᱟᱠᱣᱟ, ᱱᱚᱣᱟ ᱠᱚᱫᱚ ᱵᱟᱝ ᱦᱤᱲᱤᱧ ᱪᱟᱹᱦᱤ᱾ ᱱᱚᱣᱟ ᱠᱟᱱ ᱜᱮᱭᱟ ᱟᱵᱚᱣᱟᱜ ᱵᱚᱸᱜᱟ ᱟᱲᱟᱝ, ᱟᱨ ᱱᱚᱣᱟ ᱠᱟᱱ ᱜᱮᱭᱟ, ᱟᱨ ᱱᱚᱣᱟ ᱠᱚ ᱞᱟᱹᱭ ᱠᱟᱛᱮ ᱜᱮ ᱟᱵᱚ ᱥᱟᱱᱛᱟᱲ ᱦᱚᱯᱚᱱ ᱫᱚ ᱢᱤᱫᱴᱟᱝ ᱵᱤᱥᱣ ᱞᱮᱵᱮᱞ ᱨᱮ ᱟᱵᱚ ᱦᱚᱸ ᱢᱤᱫᱴᱟᱝ, ᱮᱭᱥᱮ ᱦᱚᱸ ᱛᱤᱦᱤᱧ ᱫᱚ ᱫᱤᱠᱩ ᱦᱚᱯᱚᱱᱟᱜ ᱥᱮ ᱵᱟᱝ ᱪᱷᱟᱹᱛᱤᱠ ᱠᱚᱣᱟᱜ ᱮᱱᱮᱡ ᱥᱮᱨᱮᱧ ᱠᱷᱚᱱ ᱦᱚᱸ ᱟᱵᱚ ᱥᱟᱱᱛᱟᱲ ᱦᱚᱯᱚᱱᱟᱜ ᱮᱱᱮᱡ ᱥᱮᱨᱮᱧ ᱫᱚ ᱟᱹᱰᱤ ᱨᱚᱢᱚᱡᱽ ᱜᱮᱭᱟ ᱟᱨ ᱟᱹᱰᱤ ᱨᱟᱹᱥᱠᱟᱹ ᱜᱮᱭᱟ᱾ ᱪᱮᱫᱟᱜ ᱵᱟᱝ ᱧᱮᱞ ᱠᱟᱜ ᱠᱚᱣᱟ ᱯᱮ ᱛᱤᱱ ᱫᱷᱟᱹᱨᱤᱡ ᱱᱮᱛᱟ ᱢᱚᱱᱛᱨᱤ ᱩᱱᱟᱹᱜ ᱠᱚ ᱮᱱᱮᱡ ᱠᱟᱱᱟ, ᱟᱹᱜᱩᱭᱮᱫ ᱠᱚᱣᱟ ᱠᱚ, ᱞᱮᱠᱤᱱ ᱚᱠᱟ ᱢᱟᱦᱟᱛᱚ ᱠᱚ ᱮᱱᱮᱡ ᱠᱟᱱᱟ, ᱫᱤᱠᱩ ᱦᱚᱯᱚᱱ ᱠᱚ ᱮᱱᱮᱡ, ᱚᱠᱚᱭ ᱯᱟᱬᱮ ᱵᱨᱟᱦᱢᱚᱱ ᱨᱮᱱ ᱜᱚᱜᱚ ᱦᱚᱲ ᱠᱚ ᱮᱱᱮᱡ ᱠᱟᱱᱟ, ᱜᱚᱜᱚ ᱛᱟᱠᱚ ᱢᱤᱥᱤ ᱛᱟᱠᱚ ᱵᱟᱠᱚ ᱮᱱᱮᱡ ᱠᱟᱱᱟ᱾ ᱞᱮᱠᱤᱱ ᱫᱤᱠᱩ ᱦᱚᱯᱚᱱ ᱱᱮᱛᱟ ᱢᱚᱱᱛᱨᱤ ᱠᱚ ᱵᱮᱱᱟᱜ ᱠᱟᱱᱟ, ᱟᱵᱚ ᱦᱚᱲ ᱦᱚᱯᱚᱱ ᱜᱮᱠᱚ ᱪᱟᱞᱟᱜ ᱠᱟᱱᱟ, ᱰᱩᱰᱩᱠ ᱰᱩᱰᱩᱠ ᱢᱟᱨ ᱠᱚ ᱮᱱᱮᱡ ᱠᱟᱱᱟ᱾ ᱟᱨ ᱩᱱᱠᱩ ᱡᱤᱛᱟᱹᱣ ᱴᱷᱤᱠ ᱠᱟᱛᱮ ᱟᱵᱚ ᱦᱚᱲ ᱦᱚᱯᱚᱱ ᱫᱚ ᱵᱟᱝ ᱫᱚ ᱢᱟᱱᱮ ᱡᱟᱦᱟᱸᱴᱟᱜ ᱨᱮᱜᱮ ᱩᱱᱟᱹᱜ ᱵᱟᱠᱚ ᱫᱟᱭᱟ ᱢᱟᱭᱟ ᱟᱵᱚᱱ ᱠᱟᱱᱟ᱾ ᱟᱞᱮ ᱢᱟᱨᱟᱝ ᱵᱩᱨᱩ ᱨᱮ ᱞᱮ ᱧᱮᱞ ᱠᱮᱫᱟ ᱟᱹᱫᱤᱵᱟᱹᱥᱤ ᱵᱤᱠᱟᱥ ᱢᱮᱱ ᱠᱟᱛᱮ, ᱞᱮᱠᱤᱱ ᱚᱱᱟ ᱨᱮᱦᱚᱸ ᱯᱚᱨᱮᱥᱱᱟᱛᱷ ᱮᱠᱥᱚᱱ ᱯᱞᱟᱱ ᱥᱤᱨᱤᱯ ᱡᱟᱭᱱ ᱫᱷᱚᱨᱚᱢᱟᱜ ᱵᱤᱠᱟᱥ ᱦᱩᱭ ᱠᱟᱱᱟ᱾ ᱡᱟᱭᱱ ᱫᱷᱚᱨᱚᱢᱟᱜ ᱫᱚ ᱱᱚᱣᱟ ᱵᱤᱠᱟᱥ ᱦᱩᱭ ᱠᱟᱱᱟ ᱢᱟᱨᱟᱝ ᱵᱩᱨᱩ ᱨᱮᱫᱚ, ᱡᱮ ᱵᱚᱞᱮ ᱢᱤᱫᱴᱟᱝ ᱦᱮᱞᱤᱯᱮᱰ ᱠᱚ ᱵᱮᱱᱟᱣ ᱠᱟᱫᱟ ᱟᱨ ᱢᱚᱫᱷᱩᱵᱚᱱ ᱡᱟᱭᱱ ᱡᱮ ᱠᱚ ᱯᱩᱡᱟᱹᱭᱮᱫᱟ ᱚᱱᱟ ᱠᱚ PCC ᱟᱠᱟᱫ ᱠᱚᱣᱟ᱾ ᱟᱨ ᱟᱵᱚ ᱮᱥᱠᱮ ᱵᱟᱫ ᱟᱨᱦᱚᱸ ᱵᱚᱥ ᱥᱴᱮᱱᱰ ᱠᱚ ᱵᱮᱱᱟᱣ ᱠᱟᱜ ᱠᱚᱣᱟ, ᱟᱨᱦᱚᱸ ᱢᱟᱱᱮ ᱥᱤᱯᱟᱹᱦᱤ ᱛᱟᱦᱮᱱ ᱞᱟᱹᱜᱤᱫ ᱠᱚ ᱵᱮᱱᱟᱣ ᱟᱠᱟᱫ ᱠᱚᱣᱟ᱾ ᱟᱨ ᱦᱚᱲ ᱦᱚᱯᱚᱱ ᱟᱵᱚ ᱡᱮ ᱰᱩᱞᱤ ᱠᱚ ᱜᱚᱜ ᱮᱫᱟ ᱢᱚᱡᱽᱫᱩᱨ, ᱩᱱᱠᱩ ᱞᱟᱹᱜᱤᱫ ᱫᱚ ᱪᱮᱫ ᱦᱚᱸ ᱵᱟᱝ᱾ ᱟᱨ ᱢᱚᱡᱽᱫᱩᱨ, ᱢᱚᱫᱷᱩᱵᱚᱱ ᱨᱮᱫᱚ ᱠᱷᱟᱥ ᱠᱟᱛᱮ ᱟᱵᱚ ᱥᱟᱱᱛᱟᱲ ᱦᱚᱯᱚᱱ ᱜᱮᱠᱚ ᱡᱚᱜᱟᱣ ᱫᱚᱦᱚ ᱠᱟᱫᱟ᱾ ᱠᱩᱢᱵᱽᱲᱩ ᱰᱟᱹᱯᱩ ᱠᱷᱚᱱ ᱞᱟᱹᱭ ᱫᱮ ᱠᱟᱛᱮ ᱮᱢᱟᱱ ᱮᱢᱟᱱ ᱞᱩᱪᱟᱹ ᱞᱟᱢᱯᱟᱴ ᱠᱷᱚᱱ ᱟᱵᱚ ᱥᱟᱱᱛᱟᱲ ᱦᱚᱯᱚᱱ ᱠᱚ ᱡᱚᱜᱟᱣ ᱫᱚᱦᱚ ᱠᱟᱫᱟ᱾ ᱞᱮᱠᱤᱱ ᱥᱟᱱᱛᱟᱲ ᱦᱚᱯᱚᱱᱟᱜ ᱟᱵᱚ ᱢᱟᱨᱟᱝ ᱵᱩᱨᱩ ᱨᱮ ᱠᱳᱭ ᱤᱡᱽᱡᱚᱛ ᱵᱟᱹᱱᱩᱜᱼᱟ᱾ ᱟᱨ ᱚᱱᱟ ᱠᱷᱟᱹᱛᱤᱨ ᱛᱮᱜᱮ ᱟᱞᱮ ᱞᱮ ᱢᱮᱱᱫᱟ, ᱱᱤᱭᱟᱹ ᱫᱚ ᱥᱮᱨᱮᱧ ᱢᱟᱫᱽᱫᱷᱚᱢ ᱛᱮ, ᱠᱮᱥᱮᱴ ᱢᱟᱫᱽᱫᱷᱚᱢ ᱛᱮ ᱟᱞᱮ ᱞᱮ ᱵᱟᱲᱟᱭ ᱦᱚᱪᱚᱭᱮᱫ ᱠᱚᱣᱟ ᱥᱮ ᱵᱟᱝ᱾ ᱱᱤᱛᱤᱧ ᱢᱮᱱᱫᱟ, ᱟᱵᱚ ᱦᱚᱸ ᱱᱚᱝᱠᱟ ᱜᱮ ᱱᱚᱣᱟ ᱞᱩᱜᱩᱵᱩᱨᱩ ᱜᱷᱟᱱᱴᱟ ᱵᱟᱲᱤ ᱫᱚ ᱱᱚᱝᱠᱟ ᱜᱮᱵᱚᱱ ᱡᱚᱜᱟᱣ ᱫᱚᱦᱚᱭᱟ᱾ ᱪᱮᱫᱟᱜ ᱵᱟᱝ ᱢᱟᱨᱟᱝ ᱵᱩᱨᱩ ᱨᱮ ᱡᱮᱞᱮᱠᱟ ᱪᱷᱟᱹᱛᱤᱠ ᱠᱚᱣᱟᱜ ᱫᱷᱚᱨᱚᱢ ᱨᱮ ᱥᱚᱨᱠᱟᱨ ᱫᱚ ᱞᱟᱛᱟᱨ ᱠᱷᱚᱱ ᱪᱮᱛᱟᱱ ᱛᱟᱠᱮ PCC ᱠᱟᱜ ᱛᱟᱠᱚᱣᱟ, ᱟᱨ ᱟᱵᱚᱣᱟᱜ ᱞᱩᱜᱩᱵᱩᱨᱩ ᱜᱷᱟᱱᱴᱟ ᱵᱟᱲᱤ ᱨᱮᱫᱚ ᱪᱮᱫᱟᱜ ᱵᱟᱭ PCC ᱠᱟᱛᱟ ᱵᱚᱱᱟ? ᱟᱵᱚ ᱦᱚᱸ PCC ᱪᱟᱹᱦᱤᱜ ᱠᱟᱱᱟ᱾ ᱟᱵᱚ ᱦᱚᱸ ᱥᱚᱨᱠᱟᱨ ᱵᱚᱱ ᱢᱮᱛᱟᱭᱟ, ᱟᱞᱮ ᱨᱮᱱ ᱦᱚᱸ ᱫᱷᱚᱨᱚᱢ ᱵᱟᱵᱟ ᱞᱩᱜᱩ ᱟᱭᱳ ᱞᱩᱜᱩ ᱵᱟᱱᱟ, ᱟᱞᱮᱭᱟᱜ ᱨᱳᱰ ᱦᱚᱸ ᱱᱚᱝᱠᱟ ᱜᱮ ᱵᱮᱱᱟᱣ ᱠᱟᱛᱟᱞᱮᱢ, ᱟᱞᱮᱭᱟᱜ ᱢᱟᱹᱡᱷᱤ ᱛᱷᱟᱱ, ᱡᱟᱦᱮᱨ ᱛᱷᱟᱱ, ᱞᱩᱜᱩ ᱵᱟᱵᱟ ᱞᱩᱜᱩ ᱟᱭᱳᱣᱟᱜ ᱱᱚᱣᱟ ᱫᱷᱚᱨᱚᱢ ᱜᱟᱲ ᱦᱚᱸ ᱢᱚᱡᱽ ᱜᱮ ᱵᱮᱱᱟᱣ ᱠᱟᱛᱟ ᱠᱤᱱ ᱢᱮ᱾ ᱫᱤᱠᱩ ᱦᱚᱯᱚᱱ ᱡᱩᱫᱤᱢ ᱵᱮᱱᱟᱣ ᱠᱟᱛᱟ ᱠᱚ ᱠᱟᱱᱟ, ᱢᱮᱱᱠᱷᱟᱱ ᱟᱞᱮ ᱦᱚᱲ ᱦᱚᱯᱚᱱ ᱦᱚᱸ ᱵᱮᱱᱟᱣ ᱠᱟᱛᱟᱞᱮᱢ᱾ ᱪᱮᱫᱟᱜ ᱵᱟᱝ? ᱟᱢ ᱫᱚ ᱥᱚᱨᱠᱟᱨ ᱫᱚ ᱡᱚᱛᱚ ᱦᱚᱲ ᱨᱮᱱ ᱠᱟᱱᱟᱢ, ᱮᱠᱟᱞ ᱫᱤᱠᱩ ᱦᱚᱯᱚᱱ ᱪᱷᱟᱹᱛᱤᱠ ᱦᱚᱯᱚᱱ ᱨᱮᱱ ᱫᱚ ᱵᱟᱝ ᱠᱟᱱᱟᱢ᱾ ᱤᱧ ᱫᱚ